ᱛᱮᱦᱮᱧᱟᱜ ᱠᱟᱹᱦᱱᱤ᱾ ᱠᱟᱹᱦᱱᱤ ᱨᱮᱱᱟᱜ ᱧᱩᱛᱩᱢ ᱱᱳᱴᱨᱟᱢ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ, ᱡᱟᱦᱟᱸᱭᱟᱜ ᱵᱟᱦᱱᱟ ᱧᱩᱛᱩᱢ ᱫᱚ ᱠᱷᱮᱨᱣᱟᱞ ᱵᱟᱹᱥᱭᱟᱹ᱾ ᱥᱚᱨᱮᱥ ᱠᱷᱮᱞ ᱫᱚ ᱱᱳᱴᱨᱟᱢ᱾ ᱵᱨᱤᱡᱽ ᱠᱷᱮᱞ ᱥᱮᱬᱟ ᱠᱟᱛᱮ ᱵᱩᱡᱷᱟᱹᱣ ᱠᱮᱫᱟᱭ ᱴᱩᱰᱩ ᱥᱟᱦᱮᱵᱽ᱾ ᱚᱱᱟᱛᱮ ᱟᱥᱚᱜ ᱜᱮᱭᱟᱭ ᱡᱷᱚᱛᱚ ᱜᱮ ᱱᱳᱴᱨᱟᱢ ᱛᱮ ᱠᱷᱮᱞ᱾ ᱢᱮᱱᱠᱷᱟᱱ ᱛᱟᱥ ᱜᱮᱛᱚᱭ ᱠᱷᱮᱞ ᱦᱚᱪᱚ ᱢᱮᱭᱟ᱾ ᱡᱷᱚᱛᱚ ᱫᱚ ᱱᱳᱴᱨᱟᱢ ᱛᱮ ᱠᱷᱮᱞ ᱵᱟᱝ ᱜᱟᱱᱚᱜᱼᱟ᱾ ᱛᱚᱵᱮ ᱢᱤᱥᱴᱟᱨ ᱴᱤ ᱥᱤ ᱴᱩᱰᱩᱣᱟᱜ ᱦᱮᱣᱟ ᱟᱨ ᱡᱷᱩᱸᱠ ᱫᱚ ᱛᱟᱦᱮᱸᱭᱮᱱ ᱛᱟᱭᱟ ᱵᱤᱱ ᱴᱨᱟᱢ ᱛᱮ ᱠᱷᱮᱞ, ᱢᱮᱱᱮᱠ ᱱᱳᱴᱨᱟᱢ ᱛᱮ ᱠᱷᱮᱞ᱾ ᱡᱤᱭᱚᱱ ᱨᱮᱦᱚᱸ ᱢᱤᱫ ᱛᱟᱥ ᱠᱷᱮᱞ ᱪᱟᱞᱟᱜ ᱠᱟᱱᱟ᱾ ᱨᱟᱡᱟ, ᱨᱟᱱᱤ, ᱜᱳᱞᱟᱢ ᱥᱟᱶᱛᱮ 1 ᱠᱷᱚᱱ 10 ᱜᱚᱴᱟᱝ ᱛᱟᱥ ᱞᱮᱠᱟᱜᱮ ᱢᱟᱹᱱᱢᱤ ᱛᱟᱞᱟ ᱨᱮᱦᱚᱸ ᱢᱮᱱᱟᱜ ᱠᱚᱣᱟ᱾ ᱥᱚᱨᱮᱥ ᱠᱷᱮᱞ ᱵᱨᱤᱡᱽ ᱨᱮᱭᱟᱜ ᱨᱚᱝᱜᱤᱱ ᱪᱷᱚᱵᱤᱭᱟᱱ ᱛᱟᱥ ᱨᱟᱡᱟ, ᱨᱟᱱᱤ, ᱜᱳᱞᱟᱢ ᱠᱚᱣᱟᱜ ᱫᱟᱯᱚᱴ ᱞᱮᱠᱟ ᱛᱮᱜᱮ ᱫᱩᱱᱤᱭᱟᱹ ᱪᱟᱞᱟᱜ ᱠᱟᱱᱟ᱾ ᱟᱨ ᱡᱷᱚᱛᱚ ᱠᱚᱜᱮ ᱞᱮᱠᱷᱟᱛᱮ, ᱞᱟᱹᱠᱛᱤ ᱨᱮ, ᱜᱚᱲᱚ ᱨᱮ, ᱥᱩᱨᱩᱜ ᱨᱮ᱾ ᱢᱚᱱᱮ ᱦᱩᱭᱩᱜᱼᱟ ᱱᱩᱠᱩᱣᱟᱜ ᱜᱚᱱᱚᱝ ᱫᱚ ᱵᱟᱹᱱᱩᱜᱼᱟ᱾ ᱠᱷᱮᱞ ᱨᱮᱭᱟᱜ ᱨᱚᱥᱚᱫ ᱡᱚᱜᱟᱣ ᱞᱟᱹᱜᱤᱫ ᱜᱮ ᱢᱮᱱᱟᱜ ᱠᱚᱣᱟ᱾ ᱴᱷᱤᱠ ᱡᱮᱢᱚᱱ ᱫᱤᱥᱚᱢ ᱨᱮᱱ ᱨᱮᱸᱜᱮᱡ ᱦᱚᱲ ᱠᱚ ᱞᱮᱠᱟ ᱜᱮᱢ ᱢᱚᱱᱮ ᱠᱚᱣᱟ᱾ ᱚᱠᱟ ᱞᱮᱠᱟᱨᱮ ᱡᱮ ᱵᱮᱜᱚᱨ ᱨᱚᱝ ᱪᱚᱝ ᱟᱱ 1 ᱱᱚᱢᱵᱚᱨ ᱛᱟᱥ ᱫᱚᱭ ᱴᱟᱠᱟ ᱧᱩᱛᱩᱢ ᱠᱟᱛᱮ ᱨᱟᱡᱟ, ᱨᱟᱱᱤ ᱠᱷᱚᱱᱮ ᱢᱟᱨᱟᱝ ᱮᱱᱟ, ᱵᱟᱝ ᱵᱩᱡᱷᱟᱹᱜ ᱠᱟᱱᱟ᱾ ᱦᱩᱭ ᱫᱟᱲᱮᱭᱟᱜᱼᱟ, ᱞᱟᱛᱟᱨ ᱜᱟᱛᱟᱠ ᱨᱮᱱ ᱢᱟᱹᱱᱢᱤ ᱦᱚᱸ ᱢᱤᱫ ᱫᱤᱱ ᱪᱮᱛᱟᱱ ᱩᱛᱟᱹᱨ ᱠᱚ ᱨᱟᱠᱟᱵ ᱫᱟᱲᱮᱭᱟᱜᱼᱟ, ᱚᱱᱟ ᱨᱮᱭᱟᱜ ᱜᱮ ᱱᱤᱥᱟᱹᱱ ᱠᱟᱱ᱾ ᱦᱮᱸ, ᱟᱫᱚ ᱠᱷᱮᱞ ᱛᱮᱫ ᱵᱨᱤᱡᱽ ᱞᱮᱠᱟᱱ ᱦᱩᱭ ᱞᱮᱨᱮᱜᱮ ᱡᱚᱣᱟᱜᱼᱟ᱾ ᱴᱩᱨᱤᱭᱟᱹ ᱫᱚ ᱟᱹᱰᱤ ᱠᱟᱹᱢᱤᱭᱟᱱ ᱜᱤᱫᱽᱨᱟᱹ᱾ ᱯᱳᱭᱞᱳ ᱪᱟᱹᱠᱨᱤ ᱧᱟᱢ ᱠᱟᱛᱮ ᱡᱮᱠᱷᱮᱱ ᱱᱚᱣᱟ ᱠᱚᱞᱚᱱᱤ ᱨᱮᱭᱟᱜ ᱠᱚᱲᱟ ᱠᱚᱣᱟᱜ ᱰᱮᱨᱟ, ᱢᱮᱱᱢᱮ ᱢᱮᱥ ᱨᱮᱭ ᱨᱟᱠᱟᱵ ᱮᱱᱟ, ᱪᱮᱞᱮᱱ ᱰᱮᱨᱟ ᱨᱮᱭᱟᱜ ᱦᱟᱹᱞᱪᱟᱹᱞ ᱜᱮᱭ ᱟᱹᱨᱩ ᱯᱷᱮᱨᱟᱣ ᱠᱮᱫᱟ᱾ ᱪᱷᱩᱴᱤ ᱫᱤᱱ ᱨᱮ ᱛᱟᱥ ᱠᱷᱮᱞ, ᱥᱤᱱᱮᱢᱟ ᱧᱮᱞ, ᱡᱟᱹᱯᱤᱫᱟᱱ ᱠᱩᱲᱤᱭᱟᱹ, ᱡᱚᱢ ᱩᱯᱟᱹᱥ ᱠᱚᱲᱟ ᱠᱚ ᱴᱩᱨᱤᱭᱟᱹ ᱫᱚ ᱴᱤᱨ ᱞᱮᱠᱟᱭ ᱥᱚᱡᱷᱮ ᱠᱮᱫ ᱠᱚᱣᱟ᱾ ᱛᱤᱨᱭᱳ, ᱵᱟᱱᱟᱢ, ᱛᱩᱢᱫᱟᱜ, ᱴᱟᱢᱟᱠ ᱟᱹᱜᱩ ᱠᱟᱛᱮ ᱨᱩ ᱥᱮᱨᱮᱧ ᱫᱩᱨᱟᱹᱝ ᱠᱚ ᱫᱷᱩᱨᱟᱹᱣ ᱮᱱᱟ᱾ ᱯᱟᱭᱟᱜ ᱯᱩᱭᱩᱜ ᱥᱮᱛᱟᱜ ᱨᱮ ᱵᱚᱞᱚ ᱟᱛᱮ ᱜᱚᱰᱟ ᱨᱮᱭ ᱫᱟᱹᱲ ᱦᱚᱪᱚ ᱠᱮᱫ ᱠᱚᱣᱟ᱾ ᱪᱷᱩᱴᱤ ᱫᱤᱱ ᱛᱟᱨᱟᱥᱤᱧ ᱵᱚᱞ ᱠᱷᱮᱞ ᱠᱚ ᱮᱦᱚᱵ ᱮᱱᱟ᱾ ᱵᱟᱪᱨᱟ ᱠᱚᱲᱟ ᱠᱚᱣᱟᱜ ᱢᱤᱫᱴᱮᱱ ᱠᱷᱮᱞᱳᱰ ᱫᱚᱞ ᱠᱚ ᱵᱮᱱᱟᱣ ᱠᱮᱫᱟ᱾ ᱚᱱᱠᱟᱜᱮ ᱨᱩ ᱮᱱᱮᱡ ᱥᱮᱨᱮᱧ ᱛᱟᱞᱟ ᱛᱮᱜᱮ ᱜᱟᱭᱟᱱ ᱟᱨ ᱥᱮᱨᱮᱧ ᱫᱚᱞ ᱦᱚᱸ ᱵᱮᱱᱟᱣ ᱮᱱᱟ᱾ ᱱᱚᱝᱠᱟ ᱠᱟᱛᱮ ᱴᱩᱨᱤᱭᱟᱹ ᱫᱚ ᱠᱚᱲᱟ ᱠᱚᱭ ᱰᱩᱨᱭᱟᱹᱣ ᱠᱮᱫ ᱠᱚᱣᱟ ᱠᱚᱞᱚᱱᱤ ᱨᱮ ᱛᱮᱭᱟᱨ ᱟᱠᱟᱫ ᱟᱹᱫᱤᱵᱟᱹᱥᱤ ᱠᱞᱟᱵᱽ ᱛᱮ᱾ ᱤᱱᱟᱹᱜ ᱥᱩᱢᱩᱝ ᱫᱚ ᱵᱟᱝ, ᱨᱩᱣᱟᱹᱜ ᱦᱟᱹᱥᱩ ᱨᱮ ᱰᱟᱠᱛᱟᱨ ᱟᱹᱜᱩ ᱨᱮ ᱥᱮ ᱦᱟᱥᱯᱟᱛᱟᱞ ᱤᱫᱤ ᱴᱩᱨᱤᱭᱟᱹ ᱢᱮᱱᱟᱭᱟ᱾ ᱜᱚᱡ ᱜᱩᱨᱩ ᱨᱮ ᱢᱚᱲᱟ ᱜᱚᱜ ᱤᱫᱤ, ᱨᱟᱯᱟᱜ ᱨᱮ ᱞᱟᱦᱟᱨᱮ ᱢᱮᱱᱟᱭᱟ ᱴᱩᱨᱤᱭᱟᱹ᱾ ᱪᱟᱹᱠᱨᱟᱹᱱ ᱫᱟᱫᱟ ᱦᱤᱞᱤ ᱛᱟᱠᱚ ᱵᱟᱦᱟ, ᱥᱚᱨᱦᱟᱭ ᱥᱮ ᱫᱩᱠ ᱟᱯᱚᱫ ᱨᱮ ᱜᱤᱫᱟᱹᱨ ᱯᱤᱫᱟᱹᱨ ᱟᱛᱮ ᱢᱤᱫ ᱵᱟᱨ ᱦᱟᱯᱛᱟ ᱞᱟᱹᱜᱤᱫ ᱫᱤᱥᱚᱢ ᱠᱚ ᱪᱟᱞᱟᱜᱼᱟ᱾ ᱚᱲᱟᱜ ᱦᱚᱨᱦᱚᱭᱟ ᱚᱠᱚᱭ? ᱴᱩᱨᱤᱭᱟᱹ ᱢᱮᱱᱟᱭᱟ᱾ ᱡᱚᱛᱚ ᱜᱮ ᱴᱩᱨᱤᱭᱟᱹ ᱫᱚᱠᱚ ᱟᱸᱥᱟᱭᱟ, ᱠᱟᱹᱢᱤ ᱨᱮᱭ ᱠᱩᱲᱟᱹᱜᱼᱟ᱾ ᱯᱟᱹᱛᱭᱟᱹᱣᱟᱱ ᱜᱤᱫᱽᱨᱟᱹ᱾ ᱴᱩᱨᱤᱭᱟᱹ ᱧᱟᱢ ᱠᱟᱛᱮ ᱠᱞᱟᱵᱽ ᱨᱮᱱ ᱠᱟᱹᱢᱤᱭᱟᱹ ᱠᱚ ᱱᱟᱣᱟᱛᱮ ᱫᱟᱲᱮ ᱠᱚ ᱧᱟᱢ ᱠᱮᱫᱟ᱾ ᱱᱚᱝᱠᱟᱱ ᱜᱤᱫᱽᱨᱟᱹ ᱥᱟᱱᱟᱢ ᱦᱚᱲ ᱠᱚ ᱵᱟᱲᱟᱭᱮᱭᱟ ᱥᱮ ᱠᱚ ᱫᱩᱞᱟᱹᱲᱟᱭᱟ, ᱦᱟᱦᱟᱲᱟᱜ ᱫᱚ ᱵᱟᱝ ᱠᱟᱱᱟ᱾ ᱴᱩᱨᱤᱭᱟᱹᱣᱟᱜ ᱠᱟᱛᱷᱟ ᱦᱚᱸᱠᱚ ᱩᱭᱦᱟᱹᱨ ᱜᱮᱭᱟ᱾ ᱟᱫᱚ ᱛᱤᱱ ᱫᱤᱱ ᱱᱚᱝᱠᱟ ᱠᱟᱛᱮ ᱰᱟᱺᱜᱩᱣᱟᱹᱭ ᱛᱟᱦᱮᱱᱟ? ᱯᱷᱟᱹᱜᱩᱱ ᱯᱟᱨᱚᱢᱚᱜᱼᱟ, ᱥᱮᱨᱢᱟ ᱟᱹᱪᱩᱨᱚᱜᱼᱟ᱾ ᱴᱩᱨᱤᱭᱟᱹ ᱫᱚ ᱰᱟᱺᱜᱩᱣᱟᱹ ᱜᱮ ᱢᱮᱱᱟᱭᱟ᱾ ᱵᱟᱭ ᱵᱟᱹᱦᱩ ᱡᱚᱝᱟ, ᱱᱚᱝᱠᱟ ᱫᱚ ᱵᱟᱝ᱾ ᱚᱱᱠᱟᱱ ᱵᱟᱹᱦᱩ ᱵᱟᱠᱚ ᱧᱟᱢᱚᱜ ᱠᱟᱱᱟ᱾ ᱡᱟᱦᱟᱸᱭ ᱠᱚᱨᱮᱱ ᱜᱨᱮᱡᱩᱭᱮᱴ, ᱯᱳᱥᱴ ᱜᱨᱮᱡᱩᱭᱮᱴ, ᱥᱟᱹᱨᱤ ᱪᱚᱨᱚᱠ, 22 ᱥᱮᱨᱢᱟ ᱩᱢᱮᱨ ᱵᱷᱤᱛᱨᱤ ᱠᱩᱲᱤ ᱵᱟᱲᱟᱭ ᱛᱟᱦᱮᱱ ᱠᱷᱟᱱ ᱫᱟᱭᱟ ᱠᱟᱛᱮ ᱴᱩᱨᱤᱭᱟᱹ ᱵᱟᱲᱟᱭ ᱦᱚᱪᱚᱭᱮ ᱞᱟᱹᱜᱤᱫ ᱮ ᱱᱮᱦᱚᱨ ᱟᱠᱚ ᱠᱟᱱᱟ᱾ ᱢᱮᱱᱠᱷᱟᱱ ᱦᱟᱯᱮ, ᱚᱠᱟ ᱫᱤᱥᱚᱢ ᱨᱮᱱ ᱠᱩᱲᱤ ᱫᱚᱢᱮ ᱠᱚ ᱨᱚᱲ ᱞᱟᱸᱫᱟᱭᱟ, ᱦᱟᱴ ᱯᱟᱛᱟ ᱠᱚ ᱫᱟᱬᱟᱱᱟ? ᱚᱠᱟ ᱫᱤᱥᱚᱢ ᱨᱮᱱ ᱠᱩᱲᱤ ᱡᱟᱶᱟᱭ ᱵᱟᱠᱚ ᱵᱟᱛᱟᱣ ᱠᱚᱣᱟ? ᱚᱠᱟ ᱫᱤᱥᱚᱢ ᱨᱮᱱ ᱦᱚᱲ ᱵᱮᱣᱦᱟᱨ ᱵᱟᱠᱚ ᱵᱟᱲᱟᱭᱟ? ᱚᱠᱟ ᱫᱤᱥᱚᱢ ᱨᱮᱱ ᱦᱚᱲ ᱫᱚᱠᱚ ᱢᱟᱯᱟᱜ ᱜᱚᱯᱚᱡᱟ? ᱫᱟᱭᱟ ᱠᱟᱛᱮ ᱴᱩᱨᱤᱭᱟᱹ ᱴᱷᱮᱱ ᱵᱟᱲᱟᱭ ᱡᱚᱝ ᱯᱮ᱾ ᱠᱚᱞᱚᱱᱤ ᱨᱮᱱ ᱫᱟᱫᱟ ᱦᱤᱞᱤ ᱛᱟᱠᱚ ᱦᱚᱸ ᱠᱚᱢ ᱫᱚ ᱵᱟᱠᱚ ᱠᱩᱥᱩᱨ ᱟᱠᱟᱫᱟ᱾ ᱢᱮᱱᱠᱷᱟᱱ ᱠᱩᱴᱤᱥ ᱴᱷᱚᱱᱴᱟᱭ ᱦᱟᱹᱵᱤᱡ ᱫᱚ ᱵᱟᱝ ᱞᱟᱦᱟ ᱟᱠᱟᱱᱟ᱾ ᱯᱟᱲᱦᱟᱜ ᱛᱮᱠᱚ ᱧᱟᱢᱚᱜ ᱨᱮᱦᱚᱸ ᱧᱮᱞᱛᱮ ᱚᱱᱠᱟ ᱫᱚ ᱵᱟᱝ᱾ ᱧᱮᱞᱛᱮ ᱵᱷᱟᱹᱜᱤ ᱨᱮᱦᱚᱸ ᱯᱟᱲᱦᱟᱜ ᱛᱮᱫᱚ ᱞᱮᱵᱲᱮᱡ᱾ ᱟᱨᱦᱚᱸ ᱫᱮᱥ ᱵᱷᱮᱥ ᱨᱮᱭᱟᱜ ᱠᱟᱛᱷᱟ ᱢᱟ ᱢᱮᱱᱟᱜ ᱜᱮ᱾ ᱱᱚᱝᱠᱟ ᱠᱟᱛᱮ ᱵᱟᱹᱦᱩ ᱵᱟᱪᱷᱟᱣ ᱵᱟᱪᱷᱟᱣ ᱛᱮ ᱟᱨᱦᱚᱸ 11 ᱥᱮᱨᱢᱟ ᱯᱟᱨᱚᱢᱮᱱᱟ᱾ ᱢᱟᱲᱟᱝ ᱢᱟᱲᱟᱝ ᱫᱚ ᱵᱟᱹᱦᱩ ᱞᱟᱹᱜᱤᱫ ᱦᱚᱲ ᱠᱚ ᱢᱮᱛᱟᱭ ᱠᱟᱱ ᱛᱟᱦᱮᱸᱫ, ᱱᱮᱛᱟᱨ ᱫᱚ ᱚᱱᱠᱟ ᱫᱚ ᱵᱟᱝ᱾ ᱵᱟᱝ ᱫᱚᱠᱚ ᱵᱩᱡᱷᱟᱹᱣ ᱠᱮᱫᱟ ᱴᱩᱨᱤᱭᱟᱹ ᱫᱚ ᱵᱟᱝ ᱵᱟᱹᱦᱩ ᱡᱚᱝ ᱨᱮᱭᱟᱜ ᱜᱮ ᱵᱟᱦᱱᱟ ᱵᱟᱲᱟᱭᱮᱫᱟ᱾ ᱮᱸᱜᱟᱛ ᱟᱯᱟᱛ ᱟᱨ ᱵᱚᱭᱦᱟ ᱴᱷᱮᱱ ᱵᱟᱦᱱᱟ ᱞᱮᱠᱷᱟᱱ ᱛᱚ ᱵᱟᱝ ᱜᱟᱱᱚᱜᱼᱟ᱾ ᱱᱮᱥ ᱫᱚ ᱵᱟᱯᱞᱟ ᱛᱮᱜᱮ ᱦᱩᱭᱩᱜᱼᱟ᱾ ᱰᱟᱝᱨᱤ ᱠᱟᱰᱟ ᱞᱮᱠᱟ ᱵᱟᱹᱦᱩ ᱠᱚ ᱯᱟᱸᱡᱟ ᱠᱮᱫ ᱠᱚᱣᱟ, ᱢᱮᱱᱠᱷᱟᱱ ᱚᱱᱠᱟᱱ ᱵᱟᱹᱦᱩ ᱫᱚ ᱵᱟᱠᱚ ᱧᱟᱢ ᱞᱮᱫ ᱠᱚᱣᱟ᱾ ᱯᱟᱸᱡᱟ ᱵᱷᱟᱜᱟᱣ ᱜᱮ ᱞᱟᱹᱭ ᱜᱟᱱᱚᱜᱼᱟ᱾ ᱟᱸᱥ ᱟᱲᱟᱜ ᱜᱤᱰᱤᱭᱟᱜ ᱠᱟᱫ ᱞᱮᱠᱟ ᱚᱠᱛᱚ ᱨᱮ ᱟᱠᱚ ᱥᱩᱨ ᱨᱮᱜᱮ ᱵᱟᱹᱦᱩ ᱠᱚ ᱧᱟᱢ ᱠᱮᱫᱮᱭᱟ᱾ ᱵᱤ.ᱮ. ᱯᱟᱥ ᱠᱩᱲᱤ ᱜᱤᱫᱽᱨᱟᱹ, ᱧᱮᱞᱛᱮ ᱪᱮᱛᱮᱢ ᱞᱟᱹᱭᱟ, ᱴᱩᱨᱤᱭᱟᱹᱛᱚᱭ ᱠᱩᱥᱤᱭᱟᱠᱟᱱᱟ᱾ ᱵᱟᱝ ᱵᱤᱞᱚᱢ ᱠᱟᱛᱮ ᱠᱚ ᱜᱚᱴᱟ ᱠᱮᱫᱟ, ᱵᱟᱯᱞᱟ ᱦᱩᱭᱮᱱᱟ᱾ ᱵᱟᱯᱞᱟ ᱨᱮᱭᱟᱜ ᱥᱟᱥᱟᱝ ᱥᱚ ᱛᱟᱦᱮᱱ ᱛᱮᱜᱮ ᱵᱟᱹᱦᱩ ᱟᱛᱮ ᱴᱩᱨᱤᱭᱟᱹ ᱫᱚ ᱪᱟᱹᱠᱨᱤ ᱴᱷᱮᱱᱮ ᱦᱮᱡ ᱮᱱᱟ᱾ ᱡᱩᱫᱟᱹᱨᱮ ᱛᱟᱦᱮᱱ ᱚᱲᱟᱜ ᱫᱚ ᱵᱟᱯᱞᱟ ᱢᱟᱲᱟᱝ ᱜᱮ ᱧᱟᱢ ᱠᱟᱛᱮᱭ ᱪᱟᱞᱟᱣ ᱞᱮᱱᱟ᱾ ᱚᱱᱟᱛᱮ ᱮᱴᱠᱮᱴᱚᱬᱮ ᱫᱚ ᱵᱟᱝ ᱦᱩᱭ ᱟᱠᱟᱱ ᱛᱟᱭᱟ᱾ ᱥᱚᱝᱥᱟᱨ ᱥᱟᱜᱟᱲ ᱜᱟᱹᱰᱤ ᱞᱟᱜᱟᱭ ᱪᱷᱩᱴᱟᱹᱣ ᱮᱱᱟ᱾ ᱯᱳᱭᱞᱳ ᱥᱮᱨᱢᱟ ᱫᱚ ᱢᱟᱛᱠᱚᱢ ᱵᱩᱴᱟᱹ ᱨᱮᱭᱟᱜ ᱠᱟᱛᱷᱟ ᱩᱴᱤ ᱩᱴᱤ ᱠᱤᱱ ᱵᱟᱛᱟᱣ ᱠᱮᱫᱟ᱾ ᱚᱯᱷᱤᱥ ᱵᱟᱫ ᱠᱟᱛᱮ ᱢᱤᱫ ᱛᱮ ᱤᱥᱤᱱ ᱵᱟᱥᱟᱝ, ᱩᱢ ᱚᱡᱚᱜ, ᱡᱚᱢ ᱧᱩ, ᱵᱟᱡᱟᱨ, ᱫᱟᱬᱟᱱ, ᱥᱤᱱᱮᱢᱟ ᱧᱮᱞ, ᱥᱟᱹᱜᱟᱹᱭᱟᱱ ᱯᱮᱲᱟ ᱠᱚᱴᱷᱮᱱ ᱦᱤᱨᱤ ᱦᱤᱯᱤᱨᱤ᱾ ᱢᱚᱱᱮ ᱢᱮ ᱥᱩᱭ ᱨᱮ ᱥᱩᱛᱟᱹᱢ ᱞᱮᱠᱟᱜᱮ᱾ ᱱᱟᱣᱟ ᱫᱟᱜ ᱦᱟᱹᱠᱩ ᱟᱨ ᱵᱟᱯᱞᱟ ᱫᱟᱜ ᱛᱮ ᱡᱟᱶᱟᱭ ᱵᱟᱹᱦᱩ ᱫᱚᱠᱚ ᱵᱩᱞᱚᱜ ᱜᱮᱭᱟ᱾ ᱜᱷᱳᱲ ᱪᱷᱟᱰᱟᱜ ᱛᱮ ᱚᱠᱛᱚ ᱫᱚ ᱞᱟᱜᱟᱜ ᱜᱮᱭᱟ, ᱢᱮᱱᱠᱷᱟᱱ ᱩᱱᱟᱹᱜ ᱫᱤᱱ ᱴᱩᱨᱤᱭᱟᱹ ᱞᱮᱠᱟᱱ ᱥᱚᱢᱟᱡᱽ ᱥᱩᱥᱟᱹᱨᱤᱭᱟᱹ ᱠᱚᱲᱟ ᱴᱷᱮᱱ ᱫᱚ ᱵᱟᱠᱚ ᱟᱸᱥ ᱞᱮᱱᱟ᱾ ᱚᱱᱮ ᱡᱮ ᱵᱟᱯᱞᱟ ᱛᱟᱭᱚᱢ ᱜᱟᱛᱮᱱᱮ ᱵᱟᱹᱜᱤ ᱠᱮᱫᱟ, ᱟᱨ ᱦᱚᱲ ᱥᱟᱞᱟᱜ ᱵᱟᱭ ᱥᱟᱢᱜᱮ ᱞᱮᱱᱟ᱾ ᱱᱚᱝᱠᱟᱱ ᱵᱩᱞ ᱜᱷᱳᱨ ᱟᱡᱟᱨ ᱡᱩᱫᱤ ᱥᱚᱢᱟᱡᱽ ᱨᱮᱱ ᱥᱟᱱᱟᱢ ᱦᱚᱲᱟᱜ ᱦᱩᱭᱩᱜᱼᱟ, ᱛᱟᱦᱞᱮ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ ᱚᱠᱚᱭᱮ ᱠᱟᱹᱢᱤᱭᱟ? ᱴᱩᱨᱤᱭᱟᱹ ᱫᱚ ᱪᱟᱹᱲᱭᱟᱹᱣ ᱰᱟᱝᱨᱤ ᱞᱮᱠᱟᱜᱮ ᱚᱯᱷᱤᱥ, ᱵᱟᱡᱟᱨ ᱟᱨ ᱵᱟᱥᱟ ᱚᱲᱟᱜ ᱵᱷᱚᱨ ᱜᱮ ᱟᱹᱛᱤᱧᱮᱢ ᱢᱮᱱ ᱟᱨ ᱥᱤᱢᱟᱹ ᱜᱮᱢ ᱢᱮᱱ᱾ ᱥᱮᱨᱢᱟ ᱟᱹᱪᱩᱨᱚᱜ ᱛᱮᱜᱮ ᱠᱤᱱ ᱦᱮᱢ ᱦᱚᱵᱚᱨᱟᱱᱟ᱾ ᱠᱚᱞᱮ ᱨᱮ ᱠᱩᱱᱟᱹᱢᱤ ᱪᱟᱸᱫᱚ ᱞᱮᱠᱟ ᱰᱤᱜᱽ ᱰᱤᱜᱽ ᱥᱚᱱᱟᱭ ᱥᱮᱴᱮᱨ ᱟᱠᱟᱱᱟ ᱠᱷᱟᱱ ᱟᱡᱤᱡ ᱜᱟᱛᱮ ᱠᱚᱠᱚ ᱞᱟᱹᱯᱟᱹᱭ ᱠᱟᱱᱟ, ᱵᱟᱹᱦᱩ ᱵᱟᱝ ᱠᱟᱛᱮ ᱴᱩᱨᱤᱭᱟᱹᱣᱟᱜ ᱜᱮ ᱡᱟᱹᱱᱤᱡ ᱨᱮᱦᱮᱫ ᱩᱨᱤᱡ ᱮᱱ ᱛᱟᱭᱟ᱾ ᱚᱡᱽ ᱫᱚ ᱜᱤᱫᱽᱨᱟᱹ ᱪᱮᱨᱮᱡ ᱵᱟᱣᱞᱤ ᱛᱮᱜᱮ ᱫᱤᱱ ᱯᱟᱨᱚᱢᱚᱜ ᱠᱟᱱ ᱛᱟᱭᱟ᱾ ᱤᱫᱩᱡ ᱜᱤᱫᱽᱨᱟᱹ ᱦᱮᱢ ᱦᱚᱵᱚᱨ ᱥᱮ ᱵᱟᱣᱞᱤ ᱞᱟᱹᱜᱤᱫ ᱢᱤᱫ ᱠᱩᱲᱤ ᱜᱤᱫᱽᱨᱟᱹ ᱦᱚᱸᱠᱤᱱ ᱫᱚᱦᱚ ᱟᱠᱟᱫᱮᱭᱟ᱾ ᱚᱯᱷᱤᱥ ᱦᱤᱡᱩᱜ ᱥᱮᱱᱚᱜ ᱦᱚᱨ ᱨᱮ ᱦᱟᱞᱮ ᱜᱮ ᱪᱟᱹᱠᱨᱤ ᱧᱟᱢ ᱟᱠᱟᱫ ᱦᱟᱹᱞᱤ ᱦᱟᱨᱟ ᱜᱚᱫᱚᱜ ᱠᱚᱲᱟ ᱥᱟᱜᱮᱱ ᱢᱩᱨᱢᱩ ᱥᱟᱶ ᱮ ᱩᱯᱨᱩᱢ ᱮᱱᱟ᱾ ᱫᱤᱱᱟᱹᱢ ᱦᱤᱞᱳᱜ ᱨᱮᱭᱟᱜ ᱧᱟᱯᱟᱢ ᱨᱚᱯᱚᱲ ᱜᱮ ᱥᱟᱹᱜᱟᱹᱭᱮ ᱛᱚᱞ ᱠᱮᱫ ᱛᱟᱹᱠᱤᱱᱟ᱾ ᱴᱩᱨᱤᱭᱟᱹ ᱫᱚᱭ ᱴᱩᱰᱩ ᱫᱟ ᱦᱚᱪᱚᱜᱼᱟᱭ᱾ ᱢᱤᱫ ᱫᱤᱱ ᱫᱚ ᱴᱩᱨᱤᱭᱟᱜ ᱵᱟᱥᱟ ᱚᱲᱟᱜ ᱦᱚᱸᱭ ᱤᱫᱤ ᱠᱮᱫᱮᱭᱟ᱾ ᱟᱡ ᱵᱟᱹᱦᱩ ᱥᱟᱶ ᱮ ᱩᱯᱨᱩᱢ ᱠᱟᱫᱮᱭᱟ᱾ ᱥᱟᱜᱮᱱ ᱟᱡ ᱦᱩᱰᱤᱧ ᱵᱚᱭᱦᱟ ᱞᱮᱠᱟᱜᱮ᱾ ᱵᱟᱹᱦᱩ ᱛᱮᱫ ᱟᱡ ᱵᱟᱵᱟ ᱛᱟᱠᱚ ᱢᱩᱨᱢᱩ ᱯᱟᱹᱨᱤᱥ ᱨᱮᱱ ᱠᱷᱟᱹᱛᱤᱨ ᱮᱨᱮᱲ ᱠᱚᱲᱟ ᱵᱟᱝ ᱠᱟᱛᱮ ᱵᱚᱭᱦᱟ ᱢᱤᱥᱨᱟ ᱥᱟᱹᱜᱟᱹᱭ ᱜᱮᱭ ᱠᱷᱚᱡᱽ ᱞᱮᱱᱟ᱾ ᱢᱮᱱᱠᱷᱟᱱ ᱢᱟᱲᱟᱝ ᱛᱮ ᱴᱩᱰᱩ ᱫᱟ ᱟᱠᱟᱫᱮ ᱛᱮ ᱥᱟᱜᱮᱱ ᱫᱚ ᱫᱟᱫᱟ ᱦᱤᱞᱤ ᱥᱟᱹᱜᱟᱹᱭ ᱜᱮᱭ ᱥᱟᱵ ᱩᱨᱤᱡ ᱠᱮᱫᱟ᱾ ᱴᱩᱨᱤᱭᱟᱹ ᱛᱟᱹᱠᱤᱱᱟᱜ ᱦᱚᱸ ᱚᱱᱟᱛᱮ ᱩᱫ ᱤᱛᱟᱹᱫ ᱫᱚ ᱵᱟᱹᱱᱩᱜ ᱛᱟᱹᱠᱤᱱᱟ᱾ ᱱᱟᱦᱟᱜ ᱦᱚᱲ ᱫᱚ ᱯᱟᱹᱨᱤᱥ ᱯᱟᱹᱨᱤᱥ ᱨᱮᱭᱟᱜ ᱥᱩᱨ ᱥᱟᱹᱜᱟᱹᱭ ᱠᱚ ᱥᱟᱺᱜᱤᱧ ᱟᱠᱟᱫᱟ᱾ ᱢᱤᱫ ᱯᱟᱹᱨᱤᱥ ᱨᱮᱱ ᱦᱚᱸ ᱦᱤᱞᱤ ᱦᱚᱦᱚᱛᱮ ᱞᱩᱴᱤ ᱢᱟ ᱵᱟᱝᱜᱮ ᱛᱷᱟᱨ ᱛᱷᱟᱨᱟᱜ ᱠᱟᱱᱟ, ᱵᱤᱪᱠᱚᱢ ᱵᱟᱯᱞᱟ ᱛᱮᱦᱚᱸ ᱫᱤᱜᱫᱟᱹ ᱫᱚ ᱵᱟᱹᱱᱩᱜ ᱛᱟᱠᱚᱣᱟ᱾ ᱥᱟᱱᱟᱢ ᱜᱮ ᱫᱟᱫᱟ ᱦᱤᱞᱤ, ᱫᱤᱥᱩᱣᱟᱹ ᱥᱟᱹᱜᱟᱹᱭ, ᱥᱚᱢᱟᱡᱽ ᱵᱚᱭᱦᱟ ᱥᱮ ᱵᱟᱝᱞᱟ ᱵᱚᱭᱦᱟ, ᱵᱚᱭᱦᱟ ᱵᱚᱭᱦᱟ, ᱥᱟᱱᱟᱢ ᱥᱟᱱᱛᱟᱲ ᱵᱚᱭᱦᱟ᱾ ᱵᱷᱟᱹᱜᱤᱭᱟ, ᱟᱹᱰᱤ ᱵᱷᱟᱹᱜᱤᱭᱟ᱾ ᱥᱟᱱᱟᱢ ᱠᱚ ᱵᱚᱭᱦᱟ ᱥᱟᱹᱜᱟᱹᱭ ᱛᱮᱵᱚᱱ ᱛᱚᱯᱚᱞᱟ᱾ ᱢᱮᱱᱠᱷᱟᱱ ᱠᱚᱲᱟ ᱠᱚ ᱛᱤᱱᱟᱹᱜ ᱵᱚᱱ ᱵᱚᱭᱦᱟ ᱫᱟᱲᱮᱭᱟᱠᱟᱫ ᱠᱚ, ᱩᱱᱟᱹᱜ ᱫᱚ ᱩᱠᱩᱨ ᱵᱟᱹᱦᱩᱲᱤᱭᱟᱹ ᱠᱚᱵᱚᱱ ᱫᱟᱹᱭ ᱢᱤᱥᱨᱟ ᱟᱠᱟᱫ ᱠᱚᱣᱟ᱾ ᱟᱨ ᱡᱟᱦᱟᱸᱭ ᱫᱚ ᱡᱟᱦᱟᱸ ᱜᱮᱯᱮ ᱞᱟᱹᱭ, ᱥᱟᱜᱮᱱ ᱫᱚ ᱴᱩᱨᱤᱭᱟᱹ ᱛᱟᱹᱠᱤᱱ ᱫᱚᱭ ᱫᱟᱫᱟ ᱦᱤᱞᱤ ᱟᱠᱟᱫ ᱠᱤᱱᱟ᱾ ᱱᱚᱝᱠᱟ ᱠᱟᱛᱮ ᱟᱠᱚᱣᱟᱜ ᱥᱟᱹᱜᱟᱹᱭ ᱫᱚ ᱢᱤᱫ ᱥᱩᱛᱟᱹᱢ ᱛᱮ ᱛᱚᱞ ᱮᱱᱟ᱾ ᱚᱯᱷᱤᱥ ᱫᱤᱱ ᱛᱟᱢ, ᱪᱷᱩᱴᱤ ᱫᱤᱱ ᱛᱟᱢ, ᱫᱤᱱᱟᱹᱢ ᱜᱮ ᱴᱩᱨᱤᱭᱟᱹ ᱛᱟᱹᱠᱤᱱ ᱴᱷᱮᱱ ᱢᱤᱫ ᱵᱮᱲᱟ ᱫᱚ ᱥᱟᱜᱮᱱ ᱫᱚᱭ ᱧᱟᱢᱚᱜ ᱜᱮᱭᱟ᱾ ᱞᱟᱹᱠᱛᱤ ᱫᱚ ᱥᱟᱜᱮᱱ ᱠᱷᱚᱱ ᱴᱩᱨᱤᱭᱟᱹᱣᱟᱜ ᱜᱮ ᱰᱷᱮᱨ ᱵᱩᱡᱷᱟᱹᱜᱼᱟ᱾ ᱴᱩᱨᱤᱭᱟᱹᱣᱟᱜ ᱯᱟᱲᱦᱟᱜ ᱡᱤᱭᱚᱱ ᱨᱮᱱᱟᱜ ᱠᱟᱹᱨᱫᱷᱟᱹᱱᱤ, ᱥᱚᱢᱟᱡᱽ ᱥᱩᱥᱟᱹᱨ ᱠᱟᱹᱢᱤ ᱨᱮᱭᱟᱜ ᱮᱱᱮᱢ, ᱚᱯᱷᱤᱥ ᱨᱮᱭᱟᱜ ᱫᱟᱭᱤᱛᱛᱚ ᱠᱟᱹᱢᱤ, ᱫᱤᱥᱚᱢ ᱨᱮᱱ ᱧᱩᱛᱩᱢᱟᱱ ᱦᱚᱲ ᱥᱟᱞᱟᱜ ᱟᱡᱟᱜ ᱜᱟᱹᱦᱤᱨ ᱥᱟᱹᱜᱟᱹᱭ, ᱟᱡᱟᱜ ᱢᱟᱹᱱ ᱥᱚᱱᱢᱟᱱ, ᱜᱩᱱ ᱵᱤᱫᱽᱫᱟᱹ ᱨᱮᱭᱟᱜ ᱜᱚᱱᱚᱝ ᱮᱢᱟᱱ ᱮᱢᱟᱱ ᱠᱚ ᱵᱟᱹᱦᱩᱣᱟᱜ ᱟᱸᱡᱚᱢᱟᱭ᱾ ᱜᱟᱞᱢᱟᱨᱟᱣ ᱦᱚᱲ ᱫᱚ ᱥᱟᱜᱮᱱ ᱜᱮᱭ ᱵᱟᱪᱷᱟᱣ ᱞᱮᱫᱮᱭᱟᱭ᱾ ᱥᱟᱜᱮᱱ ᱦᱚᱸ ᱚᱱᱟ ᱠᱚ ᱠᱟᱛᱷᱟ ᱨᱮ ᱛᱮᱞᱟᱣᱟᱜ ᱫᱚ ᱵᱷᱟᱹᱜᱤᱭ ᱯᱟᱠᱚᱴᱟ᱾ ᱠᱷᱟᱱ ᱴᱩᱨᱤᱭᱟᱹ ᱫᱚ ᱵᱟᱹᱦᱩ ᱛᱟᱭ ᱟᱜ ᱟᱸᱡᱚᱢᱟᱭ ᱨᱮᱭᱟᱜ ᱪᱷᱚᱞ ᱫᱚ ᱱᱟᱣᱟ ᱠᱟᱛᱮ ᱵᱟᱝ ᱛᱮᱭᱟᱨ ᱦᱩᱭᱩᱜ ᱛᱟᱭᱟ᱾ ᱱᱚᱝᱠᱟ ᱠᱟᱛᱮ ᱪᱟᱸᱫᱚ ᱠᱮ ᱪᱟᱸᱫᱚ ᱥᱮᱨᱢᱟ ᱦᱚᱸ ᱟᱹᱪᱩᱨ ᱪᱟᱞᱟᱜᱼᱟ᱾ ᱦᱮᱢ ᱦᱚᱵᱚᱨ ᱨᱮᱱ ᱜᱤᱫᱽᱨᱟᱹ ᱪᱟᱪᱳ ᱰᱤᱰᱤ ᱠᱷᱚᱱ ᱫᱟᱹᱲ ᱵᱟᱲᱟᱭᱮ ᱦᱟᱨᱟᱭᱮᱱᱟ᱾ ᱴᱩᱨᱤᱭᱟᱹ ᱚᱯᱷᱤᱥ ᱠᱟᱹᱢᱤ ᱨᱮ ᱯᱨᱚᱢᱳᱥᱚᱱ ᱧᱟᱢ ᱠᱟᱛᱮᱭ ᱚᱯᱷᱤᱥᱟᱨ ᱟᱠᱟᱱᱟ᱾ ᱴᱩᱨᱤᱭᱟᱹᱣᱟᱜ ᱧᱩᱛᱩᱢ ᱫᱚ ᱡᱤᱞᱤᱧ ᱮᱱᱟ, ᱴᱤ.ᱥᱤ. ᱴᱩᱰᱩ᱾ ᱦᱚᱲ ᱫᱚ ᱴᱩᱰᱩ ᱥᱟᱦᱮᱵᱽ ᱠᱚ ᱢᱮᱛᱟᱭᱟ᱾ ᱴᱩᱰᱩ ᱥᱟᱦᱮᱵᱽ ᱨᱮᱱ ᱜᱤᱫᱽᱨᱟᱹ ᱥᱠᱩᱞ ᱨᱮ ᱯᱟᱲᱦᱟᱜ ᱩᱢᱮᱨ ᱦᱩᱭᱮᱱ ᱠᱷᱟᱱ ᱱᱟᱨᱥᱟᱨᱤ ᱥᱠᱩᱞ ᱨᱮᱠᱤᱱ ᱵᱷᱚᱨᱛᱤ ᱠᱟᱫᱮᱭᱟ᱾ ᱤᱫᱤ ᱟᱹᱜᱩᱭᱮ ᱞᱟᱹᱜᱤᱫ ᱥᱟᱜᱮᱱ ᱵᱷᱟᱹᱜᱤ ᱜᱟᱱᱚᱜ ᱠᱟᱱᱛᱮ ᱜᱤᱫᱽᱨᱟᱹ ᱵᱟᱣᱞᱤ ᱠᱩᱲᱤ ᱜᱤᱫᱽᱨᱟᱹ ᱦᱚᱸᱠᱤᱱ ᱵᱤᱫᱟᱹᱭ ᱠᱟᱫᱮᱭᱟ᱾ ᱱᱤᱛ ᱫᱚ ᱴᱩᱰᱩ ᱥᱟᱦᱮᱵᱽ ᱛᱟᱹᱠᱤᱱ ᱮᱨᱟ ᱦᱮᱨᱮᱞ, ᱜᱤᱫᱽᱨᱟᱹ ᱟᱨ ᱥᱟᱜᱮᱱ ᱟᱛᱮ ᱜᱮ ᱨᱟᱹᱥᱠᱟᱹ ᱨᱚᱲ ᱞᱟᱸᱫᱟᱛᱮ ᱫᱤᱱ ᱠᱚ ᱯᱟᱨᱚᱢ ᱪᱟᱞᱟᱜᱼᱟ᱾ ᱴᱤᱥᱤ ᱴᱩᱰᱩ ᱥᱟᱦᱮᱵᱽ ᱦᱚᱲ, ᱵᱟᱦᱨᱮ ᱠᱚᱨᱮ ᱰᱷᱮᱨ ᱫᱚ ᱵᱟᱭ ᱨᱚᱲ ᱵᱟᱲᱟᱭᱟ᱾ ᱟᱡ ᱠᱟᱛᱷᱟᱡ ᱥᱟᱦᱮᱵᱟᱜ ᱢᱟᱹᱱ ᱮ ᱵᱚᱡᱟᱭ ᱫᱚᱦᱚᱭᱮᱫᱟ᱾ ᱪᱮᱫᱟᱜ ᱪᱚ ᱠᱚᱞᱚᱱᱤ ᱨᱮᱱ ᱥᱟᱱᱛᱟᱲ ᱦᱚᱲ ᱫᱚ ᱢᱟᱹᱱ ᱮᱢᱟᱭ ᱞᱮᱠᱟᱨᱮ ᱫᱚ ᱵᱟᱠᱚ ᱦᱚᱦᱚ ᱵᱟᱲᱟᱭᱮᱭᱟ᱾ ᱚᱱᱟ ᱜᱮᱛᱟᱭ ᱚᱡᱽ ᱫᱚ᱾ ᱠᱟᱛᱷᱟ ᱨᱟᱠᱟᱵ ᱞᱮᱱᱠᱷᱟᱱ ᱥᱟᱜᱮᱱ ᱴᱷᱮᱱ ᱟᱹᱰᱤ ᱠᱟᱹᱦᱤᱥ ᱵᱮᱡᱟᱨ ᱮ ᱥᱚᱫᱚᱨ ᱜᱚᱫᱟ᱾ ᱱᱚᱜᱼᱚᱭ ᱱᱚᱰᱮ ᱥᱮᱨᱢᱟ ᱯᱩᱨᱟᱹᱣ ᱟᱹᱫᱤᱵᱟᱹᱥᱤ ᱞᱟᱠᱪᱟᱨ ᱟᱠᱷᱲᱟ ᱥᱮ ᱠᱷᱮᱞᱳᱰ ᱦᱮᱯᱨᱟᱣ ᱨᱮ ᱥᱤᱨᱯᱟᱹ ᱪᱟᱞ ᱦᱩᱭᱩᱜᱼᱟ᱾ ᱚᱱᱟᱨᱮ ᱢᱟᱨᱟᱝ ᱯᱮᱲᱟ ᱚᱠᱚᱭ ᱫᱚ ᱠᱚ ᱫᱚᱦᱚᱭᱮᱭᱟ? ᱩᱱᱤ ᱢᱤᱫ ᱦᱚᱲ ᱜᱮᱠᱚ ᱥᱚᱥᱚ ᱟᱠᱟᱫᱮᱭᱟ ᱵᱚᱪᱷᱚᱨ ᱵᱚᱪᱷᱚᱨ᱾ ᱮᱭᱟ, ᱩᱱᱤ ᱫᱚ ᱥᱚᱢᱟᱡᱽ ᱨᱮᱭᱟᱜ ᱪᱮᱫ ᱮ ᱵᱟᱲᱟᱭᱟ? ᱪᱮᱫ ᱥᱚᱢᱟᱡᱽ ᱨᱮ ᱮᱱᱮᱢ ᱢᱮᱱᱟᱜ ᱛᱟᱭᱟ ᱡᱮ ᱠᱚ ᱢᱟᱨᱟᱝ ᱯᱮᱲᱟᱭᱮᱭᱟ? ᱱᱩᱠᱩ ᱥᱟᱱᱛᱟᱲ ᱫᱚ ᱦᱚᱲ ᱥᱟᱞᱟᱜ ᱦᱚᱲᱟᱜ ᱵᱮᱣᱦᱟᱨ ᱵᱟᱠᱚ ᱵᱟᱲᱟᱭᱟ᱾ ᱢᱟᱭᱤᱠ ᱛᱮ ᱡᱟᱦᱟᱱᱟᱜ ᱠᱚ ᱞᱟᱹᱭᱟ, ᱚᱱᱟ ᱴᱷᱤᱠ ᱥᱟᱺᱦᱤᱡ ᱵᱟᱠᱚ ᱵᱟᱜᱟᱣ ᱫᱟᱲᱮᱭᱟᱜᱼᱟ᱾ ᱟᱥᱚᱞᱨᱮ ᱩᱱᱟᱹᱜ ᱵᱤᱫᱽᱫᱟᱹ ᱵᱩᱫᱽᱫᱷᱤ ᱫᱚ ᱢᱮᱱᱟᱜ ᱛᱟᱠᱚ ᱛᱮ ᱞᱟᱹᱭ ᱫᱟᱲᱮᱭᱟᱜᱼᱟ ᱠᱚ? ᱱᱚᱝᱠᱟ ᱜᱮ ᱫᱤᱥᱚᱢ ᱨᱮᱱ ᱥᱟᱱᱛᱟᱲ, ᱨᱟᱡᱽᱟᱹᱨᱤ ᱵᱟᱹᱵᱩ ᱠᱚ, ᱢᱚᱱᱛᱨᱤ ᱠᱚ, ᱥᱚᱢᱟᱡᱽ ᱥᱩᱥᱟᱹᱨᱤᱭᱟᱹ ᱠᱚ, ᱢᱟᱹᱡᱷᱤ ᱯᱟᱨᱜᱟᱱᱟ ᱠᱚ ᱟᱨ ᱜᱟᱶᱛᱟ ᱥᱮ ᱠᱞᱟᱵᱽ ᱠᱚᱲᱟ ᱠᱩᱲᱤ ᱥᱟᱱᱟᱢ ᱠᱚᱣᱟᱜ ᱵᱟᱹᱲᱤᱡ ᱫᱚᱭ ᱦᱚᱴᱚᱨ ᱛᱳᱫᱟ᱾ ᱱᱩᱠᱩ ᱪᱟᱹᱠᱨᱤ ᱦᱚᱲ, ᱪᱟᱹᱠᱨᱤ ᱵᱮᱜᱚᱨ ᱠᱟᱹᱢᱤ ᱠᱟᱹᱨᱫᱷᱟᱹᱱᱤ ᱵᱟᱹᱱᱩᱜ ᱛᱟᱠᱚᱣᱟ᱾ ᱠᱷᱟᱹᱞᱤ ᱛᱟᱥ ᱠᱷᱮᱞ ᱠᱷᱮᱞ ᱛᱮᱜᱮ ᱟᱹᱫᱤᱵᱟᱹᱥᱤ ᱠᱞᱟᱵᱽ ᱫᱚᱠᱚ ᱪᱟᱵᱟ ᱠᱮᱫᱟ᱾ ᱚᱱᱟᱛᱮ ᱵᱟᱭ ᱥᱩᱨ ᱵᱟᱲᱟᱜᱼᱟ᱾ ᱥᱟᱱᱛᱟᱲᱤ ᱯᱩᱛᱷᱤ ᱯᱚᱛᱨᱤᱠᱟ ᱠᱚ ᱩᱰᱩᱠ ᱠᱮᱫ ᱵᱟᱹᱵᱩ ᱠᱚ ᱥᱮ ᱡᱟᱦᱟᱸᱭ ᱠᱚ ᱠᱚᱵᱤ ᱚᱱᱚᱞᱤᱭᱟᱹ ᱠᱟᱱ ᱴᱩᱰᱩ ᱥᱟᱦᱮᱵᱟᱜ ᱛᱩᱞᱟᱹᱡᱚᱠᱷᱟ ᱠᱷᱚᱱ ᱵᱟᱦᱨᱮ ᱨᱮᱫᱚ ᱵᱟᱹᱱᱩᱜ ᱠᱚᱣᱟ᱾ ᱮᱠᱟᱞ ᱵᱟᱭ ᱠᱩᱥᱤᱭᱟᱜᱼᱟ ᱚᱞ ᱠᱚ᱾ ᱟᱥᱚᱞ ᱨᱮ ᱴᱩᱰᱩ ᱥᱟᱦᱮᱵᱽ ᱢᱚᱱᱮᱭᱟᱭ, ᱡᱟᱦᱟᱸᱭ ᱠᱚ ᱚᱞ ᱵᱮᱞ ᱮᱫᱟ, ᱩᱱᱠᱩ ᱫᱚ ᱪᱷᱚᱨᱮ ᱪᱷᱚᱨᱮ ᱯᱟᱲᱦᱟᱣᱟᱱ ᱠᱚ, ᱵᱟᱠᱚ ᱵᱟᱲᱟᱭᱟ ᱥᱮᱠᱥᱯᱤᱭᱟᱨ, ᱠᱤᱴᱥ, ᱵᱟᱭᱨᱚᱱ, ᱣᱟᱨᱰᱥᱣᱟᱨᱛᱷ ᱮᱢᱟᱱ ᱮᱢᱟᱱ ᱧᱩᱛᱩᱢᱟᱱ ᱠᱚᱵᱤ ᱠᱚ᱾ ᱚᱱᱟᱛᱮ ᱥᱟᱱᱛᱟᱲᱤ ᱚᱞ ᱨᱮᱭᱟᱜ ᱥᱴᱮᱱᱰᱟᱨᱰ ᱵᱟᱹᱱᱩᱜᱼᱟ ᱢᱮᱱᱛᱮᱭ ᱢᱚᱱᱮᱭᱟ᱾ ᱪᱤᱠᱟᱹ ᱪᱚ ᱢᱤᱫ ᱫᱤᱱ ᱪᱷᱩᱴᱤ ᱫᱤᱱ ᱨᱮ ᱴᱩᱰᱩ ᱥᱟᱦᱮᱵᱽ ᱫᱚ ᱠᱞᱟᱵᱽ ᱥᱮᱫ ᱪᱟᱞᱟᱣ ᱮᱱᱟ᱾ ᱟᱹᱰᱤᱜᱟᱱ ᱥᱟᱱᱛᱟᱲ ᱢᱮᱱᱟᱜ, ᱛᱟᱥ ᱠᱚ ᱠᱷᱮᱠᱮᱞ ᱠᱟᱱᱟ᱾ ᱴᱩᱰᱩ ᱥᱟᱦᱮᱵᱽ ᱠᱚ ᱧᱮᱞ ᱠᱮᱫᱮ ᱛᱮ ᱥᱟᱱᱟᱢ ᱠᱚᱜᱮ ᱥᱟᱦᱮᱵᱽ ᱥᱟᱦᱮᱵᱽ ᱢᱮᱱᱛᱮ ᱠᱚ ᱦᱚᱦᱚ ᱫᱟᱨᱟᱢ ᱠᱮᱫᱮᱭᱟ᱾ "ᱡᱚᱦᱟᱨ ᱥᱟᱦᱮᱵᱽ!" ᱥᱟᱱᱟᱢ ᱦᱚᱲᱟᱜ ᱢᱚᱪᱟᱨᱮ᱾ ᱫᱩᱲᱩᱵ ᱠᱚ ᱢᱮᱛᱟᱫᱮᱭᱟ, ᱢᱮᱱᱠᱷᱟᱱ ᱥᱩᱴ ᱵᱩᱴ ᱠᱟᱛᱮ ᱪᱟᱞᱟᱣ ᱟᱠᱟᱱ ᱴᱩᱰᱩ ᱥᱟᱦᱮᱵᱽ ᱫᱚ ᱰᱷᱮᱨ ᱜᱷᱟᱹᱲᱤᱡ ᱵᱟᱭ ᱛᱟᱦᱮᱸ ᱫᱟᱲᱮᱭᱟᱫᱟ᱾ ᱠᱞᱟᱵᱽ ᱨᱮ ᱪᱟᱞᱟᱣ ᱠᱟᱛᱮ ᱱᱩᱱᱟᱹᱜ ᱫᱤᱱᱟᱜ ᱟᱸᱪ ᱩᱭᱦᱟᱹᱨ ᱮᱠᱟᱞ ᱡᱩᱫᱟᱹᱭᱮᱱᱟ᱾ ᱱᱚᱜᱼᱚᱭ ᱛᱚ ᱴᱩᱰᱩ ᱥᱟᱦᱮᱵᱽ ᱥᱟᱱᱟᱢ ᱠᱚ ᱯᱩᱪᱷᱟᱹᱣ ᱮ ᱠᱟᱱᱟ᱾ ᱩᱢᱮᱨ, ᱪᱟᱹᱠᱨᱤ ᱨᱮᱭᱟᱜ ᱯᱟᱴᱟ ᱞᱮᱠᱟᱛᱮ ᱢᱟᱹᱱ ᱥᱚᱱᱢᱟᱱ ᱠᱚ ᱮᱢᱟᱭ ᱠᱟᱱᱟ᱾ ᱰᱟᱺᱜᱩᱣᱟᱹ ᱵᱤᱫᱟᱹᱞ ᱨᱮᱭᱟᱜ ᱮᱱᱮᱢ ᱨᱮᱦᱚᱸ ᱥᱟᱱᱟᱢ ᱠᱚᱣᱟᱜ ᱫᱤᱥᱟᱹ ᱢᱮᱱᱟᱜ ᱛᱟᱠᱚᱣᱟ᱾ ᱴᱩᱰᱩ ᱥᱟᱦᱮᱵᱽ ᱵᱟᱭ ᱚᱰᱚᱠ ᱵᱟᱲᱟ ᱟᱠᱟᱱ ᱠᱷᱟᱹᱛᱤᱨ ᱥᱟᱱᱟᱢ ᱠᱚ ᱦᱟᱦᱟᱲᱟᱜ ᱞᱮᱱᱟ᱾ ᱴᱩᱰᱩ ᱥᱟᱦᱮᱵᱽ ᱫᱚ ᱚᱯᱷᱤᱥ ᱨᱮᱭᱟᱜ ᱠᱟᱹᱢᱤ ᱪᱟᱯ, ᱫᱟᱭᱤᱛᱛᱚ ᱮᱢᱟᱱ ᱠᱚ ᱥᱮᱫ ᱮ ᱴᱷᱮᱞᱟᱣ ᱠᱮᱫᱟ᱾ ᱪᱷᱩᱴᱤ ᱫᱤᱱ ᱠᱚᱨᱮ ᱫᱚ ᱠᱞᱟᱵᱽ ᱥᱮᱫ ᱮᱴᱟᱜ ᱠᱚ ᱞᱮᱠᱟ ᱜᱮᱭ ᱪᱟᱞᱟᱜᱼᱟ᱾ ᱫᱤᱱ ᱫᱤᱱ ᱛᱮ ᱟᱨᱦᱚᱸ ᱥᱟᱱᱟᱢ ᱠᱚ ᱥᱟᱶ ᱮ ᱥᱟᱢᱜᱮ ᱨᱩᱣᱟᱹᱲ ᱮᱱᱟ᱾ ᱢᱤᱫ ᱫᱤᱱ ᱫᱚ ᱛᱟᱥ ᱠᱷᱮᱞ ᱨᱮᱭᱟᱜ ᱦᱚᱸ ᱠᱚ ᱥᱮᱬᱟ ᱟᱫᱮᱭᱟ᱾ ᱢᱟᱨᱮ ᱜᱮ ᱵᱟᱨ ᱜᱚᱴᱟᱝ ᱛᱟᱥ ᱨᱮᱭᱟᱜ ᱵᱨᱤᱡᱽ ᱠᱷᱮᱞ ᱠᱚ ᱥᱮᱬᱟ ᱟᱠᱟᱫᱮᱭᱟ᱾ ᱵᱩᱫᱽᱫᱷᱤᱢᱟᱱ ᱜᱤᱫᱽᱨᱟᱹ ᱥᱮᱬᱟᱭ ᱛᱮ ᱵᱟᱝ ᱵᱤᱞᱚᱢ ᱞᱮᱱᱟ᱾ ᱪᱮᱫ ᱞᱮᱠᱟ ᱛᱟᱥ ᱛᱤᱨᱮ ᱯᱟᱲᱟᱣ ᱞᱮᱱᱠᱷᱟᱱ ᱪᱮᱫ ᱦᱚᱦᱚ ᱦᱩᱭᱩᱜᱼᱟ, ᱵᱮᱥ ᱴᱷᱤᱠᱮ ᱵᱩᱡᱷᱟᱹᱣ ᱠᱮᱫᱟ᱾ ᱠᱞᱟᱵᱽᱥ 6 ᱯᱚᱭᱮᱱᱴ, ᱰᱟᱭᱢᱚᱱᱰ 7 ᱯᱚᱭᱮᱱᱴ, ᱦᱟᱨᱴᱥ 8 ᱯᱚᱭᱮᱱᱴ ᱟᱨ ᱥᱯᱮᱰᱥ ᱫᱚ 9 ᱯᱚᱭᱮᱱᱴ᱾ ᱡᱚᱛᱚ ᱠᱷᱚᱱ ᱵᱮᱥᱤ 10 ᱯᱚᱭᱮᱱᱴ ᱫᱚ ᱱᱳ ᱴᱨᱟᱢᱯ ᱛᱮ ᱠᱷᱮᱞ, ᱵᱤᱱ ᱴᱨᱟᱢᱯ ᱛᱮ ᱥᱮ ᱵᱮᱜᱚᱨ ᱛᱩᱨᱩᱯ ᱛᱮ ᱠᱷᱮᱞ᱾ ᱱᱚᱣᱟ ᱜᱮ ᱡᱚᱛᱚ ᱠᱷᱚᱱ ᱥᱚᱨᱮᱥ ᱠᱷᱮᱞ᱾ ᱴᱩᱰᱩ ᱥᱟᱦᱮᱵᱽ ᱟᱹᱰᱤ ᱞᱚᱜᱚᱱ ᱡᱷᱚᱛᱚᱱᱟᱜ ᱮ ᱥᱟᱵ ᱛᱤᱭᱳᱜ ᱠᱮᱫᱟ᱾ ᱟᱫᱚ ᱫᱤᱱ ᱜᱮ ᱛᱟᱥ ᱠᱷᱮᱞ ᱦᱚᱲᱮ ᱯᱟᱸᱡᱟ ᱠᱚᱣᱟ᱾ ᱟᱹᱰᱤ ᱧᱤᱫᱟᱹ ᱦᱟᱹᱵᱤᱡ ᱛᱟᱥ ᱠᱚ ᱠᱷᱮᱞᱟ᱾ ᱯᱳᱭᱞᱳ ᱯᱳᱭᱞᱳ ᱫᱚ ᱛᱟᱥ ᱠᱷᱮᱞ ᱦᱚᱛᱮᱡ ᱛᱮ ᱟᱡ ᱵᱟᱹᱦᱩ ᱥᱟᱶ ᱨᱮᱜᱮᱨ ᱡᱷᱮᱜᱮᱨ ᱦᱩᱭ ᱟᱠᱟᱱᱟ᱾ ᱡᱟᱦᱟᱱᱟᱜ ᱠᱟᱹᱢᱤ ᱵᱟᱡᱟᱨ ᱨᱮᱭᱟᱜ ᱛᱟᱦᱮᱱ ᱨᱮᱢᱟ ᱥᱟᱜᱮᱱ ᱢᱮᱱᱟᱭ ᱜᱮ, ᱩᱱᱤ ᱜᱮ ᱟᱹᱪᱩ ᱠᱟᱭᱟ᱾ ᱛᱟᱥ ᱠᱷᱮᱞ ᱨᱮ ᱴᱩᱰᱩ ᱥᱟᱦᱮᱵᱽ ᱱᱚᱝᱠᱟ ᱨᱟᱥᱟᱭ ᱧᱟᱢ ᱠᱮᱫᱟ, ᱚᱯᱷᱤᱥ ᱦᱤᱡᱩᱜ ᱥᱮᱱᱚᱜ, ᱚᱯᱷᱤᱥ ᱨᱮ, ᱵᱟᱡᱟᱨ ᱨᱮ, ᱤᱱᱟᱹᱜᱮ ᱛᱟᱥ ᱠᱷᱮᱞ ᱜᱟᱛᱮ ᱠᱚ ᱥᱟᱶ ᱜᱟᱞᱢᱟᱨᱟᱣᱟ᱾ ᱛᱟᱥ ᱠᱚ ᱨᱮᱭᱟᱜ ᱦᱚᱲ ᱛᱮᱭ ᱧᱩᱛᱩᱢ ᱠᱮᱫᱟ, ᱪᱤᱲᱤᱛᱚᱱ ᱫᱚ ᱪᱟᱛᱚᱢ, ᱦᱚᱨᱚᱛᱚᱱ ᱫᱚ ᱦᱟᱛᱚᱢ, ᱨᱩᱦᱤᱛᱚᱱ ᱫᱚ ᱯᱟᱨᱠᱚᱢ ᱟᱨ ᱤᱥᱠᱟᱯᱚᱱ ᱫᱚ ᱦᱮᱸᱫᱮ ᱯᱟᱱ᱾ ᱴᱩᱰᱩ ᱥᱟᱦᱮᱵᱽ ᱫᱚ ᱛᱟᱥ ᱠᱷᱮᱞ ᱨᱮᱭᱟᱜ ᱜᱷᱳᱨ ᱨᱮᱜᱮᱭ ᱛᱟᱦᱮᱱᱟ᱾ ᱚᱲᱟᱜ ᱥᱚᱝᱥᱟᱨ ᱨᱮᱭᱟᱜ ᱮᱨᱟᱣᱟᱜ ᱟᱹᱪᱩ ᱟᱹᱭᱫᱟᱹᱨ ᱫᱚ ᱵᱟᱭ ᱵᱟᱛᱟᱣ ᱞᱮᱫᱟ᱾ ᱢᱤᱫ ᱫᱤᱱ ᱫᱚ ᱪᱤᱠᱟᱹ ᱪᱚ ᱥᱤᱜᱟᱨᱮᱴ ᱯᱩᱸᱜᱤ ᱫᱚ ᱚᱲᱟᱜ ᱨᱮᱭ ᱵᱟᱹᱜᱤ ᱦᱚᱴᱚ ᱟᱠᱟᱫᱟ᱾ ᱦᱟᱹᱱᱤ ᱱᱟᱹᱭᱟᱜ ᱮᱢ ᱯᱩᱸᱜᱤ ᱛᱮ ᱵᱟᱭ ᱛᱤᱨᱯᱤᱫ ᱞᱮᱱᱛᱮ ᱢᱤᱫ ᱫᱷᱟᱣ ᱠᱷᱮᱞ ᱠᱟᱛᱮ ᱜᱮ ᱚᱲᱟᱜ ᱛᱮ ᱯᱩᱸᱜᱤ ᱟᱹᱜᱩᱭ ᱪᱟᱞᱟᱣ ᱟᱠᱟᱱᱟ᱾ ᱫᱩᱣᱟᱹᱨ ᱥᱤᱞᱯᱤᱧ ᱨᱮ ᱟᱹᱰᱤ ᱫᱷᱟᱣ ᱴᱷᱚᱜ ᱠᱟᱛᱮ ᱡᱮᱠᱷᱟᱱᱮ ᱡᱷᱤᱡ ᱟᱫᱮᱭᱟ ᱟᱡ ᱵᱟᱹᱦᱩ, ᱚᱲᱟᱜ ᱵᱚᱞᱚ ᱠᱟᱛᱮ ᱵᱩᱡᱷᱟᱹᱣ ᱠᱮᱫᱟᱭ ᱵᱤᱞᱚᱢ ᱛᱮ ᱡᱷᱤᱡ ᱨᱮᱭᱟᱜ ᱚᱡᱽ ᱫᱚ ᱪᱮᱫ᱾ ᱟᱡ ᱵᱟᱹᱦᱩ ᱟᱨ ᱥᱟᱜᱮᱱ ᱜᱮ ᱢᱮᱱᱟᱜ ᱠᱤᱱᱟ᱾ ᱜᱤᱫᱽᱨᱟᱹ ᱫᱚ ᱵᱟᱹᱱᱩᱭᱟ᱾ ᱥᱩᱨ ᱚᱲᱟᱜ ᱨᱮᱱ ᱜᱤᱫᱽᱨᱟᱹ ᱥᱟᱶ ᱮ ᱠᱷᱮᱞ ᱠᱟᱱᱟ᱾ ᱦᱤᱸᱫᱤᱡ ᱫᱚ ᱩᱱᱜᱮ ᱵᱚᱞᱚ ᱟᱫᱮᱭᱟ᱾ ᱮᱱ ᱦᱤᱞᱳᱜ ᱧᱤᱫᱟᱹ ᱠᱷᱚᱱ ᱜᱮ ᱮᱦᱚᱵ ᱮᱱᱟ ᱮᱨᱟ ᱦᱮᱨᱮᱞᱟᱜ ᱮᱯᱮᱨ ᱦᱮᱸᱰᱮᱡ᱾ ᱯᱳᱭᱞᱳ ᱫᱚ ᱴᱩᱰᱩ ᱥᱟᱦᱮᱵᱽ ᱵᱟᱹᱦᱩ ᱵᱟᱝ ᱜᱮ ᱩᱯᱩᱛᱟᱭ, "ᱪᱤᱠᱟᱹᱛᱮ ᱥᱟᱜᱮᱱ ᱥᱟᱶ ᱫᱚᱢ ᱱᱮᱣᱟᱭᱤᱧ ᱠᱟᱱᱟ?" ᱛᱟᱭᱚᱢ ᱫᱚ ᱨᱚᱠ ᱴᱷᱚᱠᱮ ᱞᱟᱹᱭ ᱠᱮᱫᱟ, "ᱦᱮᱸ, ᱥᱟᱜᱮᱱᱤᱧ ᱫᱩᱞᱟᱹᱲᱟᱭᱟ᱾ ᱥᱟᱜᱮᱱ ᱵᱮᱜᱚᱨ ᱫᱚ ᱚᱦᱚᱧ ᱛᱟᱦᱮᱸ ᱠᱚᱜᱼᱟ᱾ ᱟᱫᱚᱢ ᱢᱟᱜᱤᱧ ᱨᱮᱦᱚᱸ ᱟᱨᱮᱢ ᱜᱚᱡᱤᱧ ᱨᱮᱦᱚᱸ᱾" ᱴᱩᱰᱩ ᱥᱟᱦᱮᱵᱟᱜ ᱛᱟᱥ ᱠᱷᱮᱞ ᱢᱟᱭ ᱦᱤᱲᱤᱧᱮᱫ ᱜᱮ, ᱡᱚᱢ ᱧᱩ ᱡᱟᱹᱯᱤᱫ ᱨᱮᱦᱚᱸ ᱥᱩᱠ ᱵᱟᱭ ᱧᱟᱢᱟ᱾ ᱚᱯᱷᱤᱥ ᱠᱟᱹᱢᱤ ᱨᱮ, ᱡᱤᱨᱟᱹᱜ ᱨᱮ, ᱪᱮᱫ ᱨᱮᱜᱮ ᱢᱚᱱᱮ ᱛᱷᱟᱹᱭ ᱛᱷᱤᱛᱤ ᱵᱟᱭ ᱧᱟᱢᱟ᱾ ᱟᱡ ᱵᱟᱹᱦᱩ ᱟᱹᱰᱤ ᱫᱷᱚᱢᱚᱠ ᱵᱚᱛᱚᱨ ᱦᱚᱸᱭ ᱩᱫᱩᱜ ᱟᱫᱮᱭᱟ᱾ ᱠᱟᱹᱢᱤ ᱨᱮ ᱵᱟᱝ ᱞᱟᱜᱟᱣ ᱞᱮᱱᱟ᱾ ᱚᱯᱷᱤᱥᱟᱨ ᱦᱚᱲ, ᱥᱚᱫᱚᱨ ᱥᱟᱢᱟᱝ ᱰᱷᱮᱨ ᱫᱚ ᱵᱟᱭ ᱥᱟᱥᱚᱱ ᱫᱟᱲᱮᱭᱟᱭ ᱠᱟᱱᱟ᱾ ᱵᱟᱹᱦᱩ ᱛᱟᱭᱟᱜ ᱯᱚᱥᱴᱚ ᱠᱟᱛᱷᱟ, "ᱤᱧ ᱫᱚ ᱥᱟᱜᱮᱱ ᱵᱮᱜᱚᱨ ᱚᱦᱚᱜᱤᱧ ᱵᱟᱧᱪᱟᱣ ᱠᱚᱜᱼᱟ᱾ ᱢᱟᱜᱤᱧ, ᱜᱚᱡᱤᱧ ᱟᱨᱮᱢ ᱪᱷᱟᱰᱩᱭᱤᱧ᱾" ᱱᱚᱝᱠᱟᱱ ᱨᱚᱠ ᱴᱷᱚᱠ ᱡᱚᱵᱟᱵ ᱨᱮ ᱴᱩᱰᱩ ᱥᱟᱦᱮᱵᱽ ᱢᱟ ᱥᱤᱢ ᱞᱮᱠᱟᱜᱮᱭ ᱠᱩᱴᱵᱩᱨᱚᱜᱼᱟ᱾ ᱟᱹᱰᱤ ᱟᱹᱦᱤ ᱵᱷᱟᱹᱵᱤ ᱠᱮᱫᱟ᱾ ᱛᱟᱭᱚᱢ ᱢᱟᱨᱟᱝ ᱮ ᱩᱭᱦᱟᱹᱨ ᱠᱮᱫᱟ, ᱛᱟᱥ ᱠᱷᱮᱞ ᱡᱮ ᱪᱮᱫ ᱠᱟᱞ ᱦᱩᱭᱮᱱ ᱛᱟᱭᱟ᱾ ᱟᱫᱚ ᱦᱩᱭ ᱟᱠᱟᱱ ᱨᱮᱫᱚ ᱪᱮᱫ ᱮ ᱪᱤᱠᱟᱹᱭᱟ? ᱛᱟᱥ ᱠᱷᱮᱞ ᱨᱮ ᱢᱤᱫᱴᱟᱝ ᱟᱠᱮᱞ ᱫᱚ ᱦᱩᱭᱮᱱᱟ, ᱡᱟᱦᱟᱸ ᱫᱚ ᱟᱨ ᱨᱩᱣᱟᱹᱲ ᱨᱮᱭᱟᱜ ᱵᱟᱹᱱᱩᱜᱼᱟ᱾ ᱛᱚᱵᱮ ᱟᱡ ᱵᱟᱹᱦᱩ ᱫᱚ ᱴᱩᱰᱩ ᱥᱟᱦᱮᱵᱟᱜ ᱢᱟᱹᱱ ᱥᱚᱱᱢᱟᱱ ᱩᱭᱦᱟᱹᱨ ᱠᱟᱛᱮ ᱦᱚᱨ ᱫᱚᱭ ᱫᱚᱦᱚ ᱟᱠᱟᱫᱮᱭᱟ᱾ ᱡᱩᱫᱤ ᱴᱩᱰᱩ ᱥᱟᱦᱮᱵᱽ ᱥᱟᱜᱮᱱ ᱛᱟᱹᱠᱤᱱᱟᱜ ᱥᱟᱹᱜᱟᱹᱭ ᱮ ᱵᱟᱛᱟᱣ ᱦᱟᱛᱟᱣ ᱫᱟᱲᱮᱭᱟᱜ ᱠᱷᱟᱱ ᱵᱟᱹᱜᱤᱱ ᱟᱺᱜᱤᱨ ᱟᱯᱜᱤᱨᱚᱜᱼᱟ᱾ ᱟᱹᱠᱤᱱ ᱞᱮᱠᱟ ᱢᱟᱱᱟᱣ ᱵᱟᱛᱟᱣ ᱦᱩᱭᱩᱜᱼᱟ᱾ ᱴᱩᱰᱩ ᱥᱟᱦᱮᱵᱽ ᱟᱹᱰᱤ ᱜᱩᱱᱤ ᱵᱷᱟᱹᱵᱤ ᱠᱟᱛᱮ ᱛᱟᱥ ᱠᱷᱮᱞ ᱨᱮᱜᱮ ᱦᱚᱨ ᱫᱚᱭ ᱧᱟᱢ ᱠᱮᱫᱟ᱾ ᱴᱨᱟᱢ ᱛᱮ ᱠᱷᱮᱞ ᱫᱚ ᱳᱵᱷᱟᱨ ᱴᱨᱟᱢ ᱦᱩᱭᱩᱜᱼᱟ᱾ ᱛᱩᱨᱩᱵ ᱞᱮᱠᱷᱟᱱ ᱛᱩᱨᱩᱵ ᱟᱠᱚ, ᱥᱮᱸᱜᱮᱞ ᱡᱩᱞᱩᱜᱼᱟ᱾ ᱵᱤᱱ ᱴᱨᱟᱢ ᱛᱮ ᱠᱷᱮᱞ ᱜᱮ ᱥᱚᱨᱮᱥᱟ᱾ ᱠᱷᱟᱱ ᱜᱷᱟᱨᱚᱸᱡᱽ ᱡᱤᱭᱚᱱ ᱨᱮᱦᱚᱸ ᱱᱳ ᱴᱨᱟᱢᱯ ᱫᱚ ᱪᱟᱞᱟᱜ ᱠᱟᱱ ᱜᱮᱭᱟ᱾ ᱱᱳ ᱴᱨᱟᱢᱯ ᱠᱷᱮᱞ ᱜᱮ ᱥᱚᱨᱮᱥ ᱠᱷᱮᱞ ᱫᱚ᱾ ᱟᱫᱚ ᱱᱳ ᱴᱨᱟᱢᱯ ᱛᱮ ᱜᱷᱟᱨᱚᱸᱡᱽ ᱨᱮᱦᱚᱸ ᱠᱷᱮᱞ ᱮ ᱮᱦᱚᱵ ᱮᱱᱟ᱾